ᱡᱚᱦᱟᱨ ᱜᱮ ᱡᱚᱛᱚ ᱠᱚ, ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱚᱨ ᱡᱮᱭᱥᱮ ᱠᱤ ᱟᱯᱮ ᱯᱮ ᱵᱟᱰᱟᱭ ᱜᱮᱭᱟ ᱡᱮ ᱟᱞᱮ ᱫᱚ ᱜᱮᱝᱴᱚᱠ ᱞᱮ ᱦᱮᱡ ᱟᱠᱟᱱᱟ᱾ ᱟᱨ ᱱᱤᱛᱚᱜ ᱱᱚᱜᱼᱚᱭ ᱜᱮᱝᱴᱚᱠ ᱞᱮ ᱦᱮᱡ ᱥᱮᱴᱮᱨ ᱮᱱᱟ, ᱦᱳᱴᱮᱞ ᱨᱮ ᱦᱮᱱᱟᱜ ᱞᱮᱭᱟ ᱱᱤᱛᱚᱜ᱾ ᱟᱞᱮ ᱫᱚ ᱠᱤᱝᱥᱣᱮ ᱦᱳᱴᱮᱞ ᱞᱮ ᱦᱟᱛᱟᱣ ᱠᱟᱫᱟ᱾ ᱱᱚᱣᱟ MG ᱢᱟᱨᱜᱽ ᱠᱷᱚᱡ ᱠᱚ ᱢᱮᱱᱫᱟ 5 ᱢᱤᱱᱤᱴ ᱨᱮᱭᱟᱜ ᱨᱟᱥᱛᱟ ᱠᱟᱱᱟ, ᱟᱫᱚ ᱱᱤᱛᱚᱜ ᱚᱸᱰᱮ ᱜᱮᱞᱮ ᱪᱟᱞᱟᱜ ᱞᱟᱹᱜᱤᱫ᱾ ᱟᱫᱚ ᱵᱷᱤᱰᱤᱭᱳ ᱨᱮ ᱛᱟᱦᱮᱱ ᱛᱟᱵᱚ ᱯᱮ ᱟᱨ MG ᱢᱟᱨᱜᱽ ᱨᱮ ᱪᱮᱫ ᱠᱚ ᱥᱚᱯᱤᱝ ᱦᱩᱭᱩᱜᱼᱟ ᱥᱮ ᱪᱮᱫ ᱠᱚ ᱦᱮᱱᱟᱜᱼᱟ ᱚᱱᱟ ᱠᱚ ᱧᱮᱞᱟ᱾ ᱟᱨ ᱨᱩᱢ ᱫᱚ ᱵᱟᱫᱽ ᱨᱮᱧ ᱫᱮᱠᱷᱟᱣ ᱯᱮᱭᱟ, ᱠᱤᱭᱩᱸᱠᱤ ᱯᱩᱨᱟᱹ ᱱᱤᱛᱚᱜ ᱫᱚ ᱮᱠᱫᱚᱢ ᱦᱮᱡ ᱯᱩᱨᱟᱹ ᱫᱟᱜ ᱮ ᱠᱟᱱᱟ ᱱᱚᱛᱮ ᱢᱟ, ᱟᱨ ᱯᱩᱨᱟᱹ ᱮᱠᱫᱚᱢ ᱠᱤᱪᱨᱤᱡ ᱞᱚᱦᱚᱫ ᱪᱟᱵᱟᱣ ᱟᱠᱟᱱ ᱛᱟᱞᱮᱭᱟ᱾ ᱛᱚ ᱚᱱᱮ ᱚᱱᱠᱟ ᱥᱟᱢᱟᱱ ᱞᱮ ᱟᱹᱣᱞᱟᱹᱣ ᱪᱟᱵᱟᱣ ᱠᱟᱣᱱᱟ, ᱚᱱᱟᱛᱮ ᱨᱩᱢ ᱫᱚ ᱱᱟᱦᱟᱜ ᱵᱟᱫᱽ ᱨᱮᱧ ᱫᱮᱠᱷᱟᱣ ᱯᱮᱭᱟ᱾ ᱛᱚ ᱵᱷᱤᱰᱤᱭᱳ ᱨᱮ ᱛᱟᱦᱮᱱ ᱛᱟᱵᱚ ᱯᱮ ᱟᱨ ᱱᱚᱣᱟ ᱵᱞᱚᱜ ᱤᱱᱡᱚᱭ ᱛᱟᱵᱚᱱ ᱯᱮ᱾ ᱟᱨ ᱯᱩᱨᱟᱹ ᱟᱞᱮ ᱢᱟ ᱩᱱᱟᱹᱜ ᱰᱷᱮᱨ ᱠᱤᱪᱨᱤᱡ ᱞᱮ ᱟᱹᱜᱩ ᱟᱠᱟᱫ ᱥᱮ, ᱟᱨ ᱱᱚᱛᱮ ᱢᱟ ᱩᱱᱟᱹᱜ ᱨᱮᱭᱟᱲ ᱜᱮ ᱵᱟᱝ ᱨᱮᱭᱟᱲ ᱠᱟᱱᱟ᱾ ᱟᱨ ᱞᱮ ᱵᱷᱟᱨ ᱵᱷᱟᱨ ᱠᱮ ᱢᱚᱴᱟ ᱢᱚᱴᱟ ᱡᱮᱠᱮᱴ ᱠᱚᱞᱮ ᱟᱹᱜᱩ ᱟᱠᱟᱫ᱾ ᱪᱮᱫ? ᱱᱟᱹᱠᱤᱡ ᱟᱹᱜᱩᱭᱟᱢ? ᱚᱱᱛᱮ ᱨᱮ ᱨᱮᱰᱤ ᱠᱟᱱᱟᱞᱮ᱾ ᱚᱱᱟ ᱫᱚ ᱜᱮᱝᱴᱚᱠ ᱨᱮᱭᱟᱜ ᱯᱷᱟᱨᱥᱴ ᱰᱮ, ᱯᱷᱟᱨᱥᱴ ᱵᱞᱚᱜ ᱜᱮᱝᱴᱚᱠ ᱨᱮᱭᱟᱜ, ᱜᱮᱝᱴᱚᱠ ᱥᱮᱴᱮᱨ ᱠᱟᱛᱮ ᱨᱮᱭᱟᱜ᱾ ᱛᱚ ᱧᱮᱞ ᱛᱟᱵᱚ ᱯᱮ ᱱᱚᱣᱟ ᱵᱞᱚᱜ᱾ ᱟᱨ ᱱᱟᱛᱷᱩᱞᱟ ᱯᱟᱥ ᱞᱮ ᱪᱟᱞᱟᱜᱼᱟ ᱥᱮ ᱵᱟᱞᱮ ᱪᱟᱞᱟᱜᱼᱟ, ᱚᱱᱟ ᱦᱚᱸᱞᱮ ᱰᱤᱥᱠᱟᱥ᱾ ᱟᱫᱚ ᱧᱮᱞ ᱫᱟᱞᱮ ᱦᱟᱸᱜ ᱪᱮᱫ ᱞᱮᱠᱟ ᱪᱟᱞᱟᱜ ᱟᱞᱮ ᱥᱮ ᱵᱟᱞᱮ ᱪᱟᱞᱟᱜᱼᱟ ᱟᱞᱮ ᱫᱚ ᱦᱟᱸᱜ ᱟᱜᱽᱞᱟ ᱵᱞᱚᱜ ᱨᱮ ᱚᱱᱟ ᱫᱚ᱾ ᱟᱨ ᱚᱱᱛᱮ ᱵᱟᱝ ᱪᱟᱞᱟᱜ ᱦᱩᱭᱩᱜ ᱠᱷᱟᱡ ᱫᱚ ᱵᱟᱥ ᱱᱤᱭᱟᱹ ᱠᱚᱨᱮ ᱜᱮ ᱜᱮᱝᱴᱚᱠ ᱨᱮᱭᱟᱜ ᱥᱟᱭᱤᱴ ᱥᱤᱱ ᱧᱮᱞ ᱦᱩᱭᱩᱜᱼᱟ᱾ ᱟᱨ ᱢᱤᱫ ᱠᱟᱛᱷᱟ, ᱦᱟᱱᱮ ᱦᱟᱱᱛᱮ ᱵᱟᱝ, ᱛᱚ ᱠᱩᱦᱟᱥᱟ ᱠᱩᱦᱟᱥᱟ ᱧᱮᱞᱚᱜ ᱠᱟᱱᱟ, ᱢᱮᱱ ᱫᱟᱠᱚ ᱨᱟᱱᱤᱭᱟᱜ ᱚᱲᱟᱜ ᱠᱟᱱᱟ, ᱚᱠᱚᱭᱴᱟᱜ ᱢᱟᱦᱟᱨᱟᱱᱤᱭᱟᱜ ᱚᱲᱟᱜ ᱠᱟᱱ ᱪᱚ᱾ ᱛᱚ ᱩᱫᱩᱜ ᱟᱯᱮ ᱠᱟᱹᱱᱟᱹᱧ᱾ ᱱᱚᱣᱟ ᱟᱞᱮᱭᱟᱜ ᱦᱳᱴᱮᱞ ᱥᱟᱢᱟᱝ ᱨᱮᱜᱮ ᱦᱮᱱᱟᱜᱼᱟ᱾ ᱦᱟᱱᱮ ᱱᱚᱣᱟ ᱱᱟᱠᱷᱟ ᱨᱮ ᱟᱨ ᱢᱤᱫᱴᱮᱡ ᱨᱩᱢ ᱦᱮᱱᱟᱜᱼᱟ, ᱚᱸᱰᱮ ᱠᱷᱚᱡ MG road ᱛᱷᱚᱲᱟ ᱛᱷᱚᱲᱟ᱾ ᱱᱤᱛ ᱢᱳᱥᱚᱢ ᱠᱷᱟᱨᱟᱯ ᱤᱭᱟᱹᱛᱮ ᱪᱮᱫ ᱜᱮ ᱵᱟᱝ ᱧᱮᱞᱚᱜ ᱠᱟᱱᱟ, ᱞᱮᱠᱤᱱ ᱟᱪᱪᱷᱟ ᱥᱮ ᱱᱟᱦᱤᱸ ᱫᱤᱠᱷ ᱨᱟᱦᱟ ᱦᱟᱭ ᱭᱟᱦᱟᱸ ᱥᱮ MG ᱢᱟᱨᱜᱽ᱾ उधर वाला होटल से अच्छा से दिखता नहीं? उधर से भी ऐसे ही दिखता है। नहीं, पास वाला होटल से। ᱡᱷᱟᱢᱟᱡᱷᱟᱢ ᱵᱟᱨᱤᱥ ᱦᱩᱭᱩᱜ ᱠᱟᱱᱟ ᱟᱨ ᱟᱞᱮ ᱫᱚ MG road ᱪᱟᱞᱟᱜ ᱞᱮ ᱦᱩᱫᱤᱥᱮᱫ ᱛᱟᱦᱮᱱᱟ, ᱢᱮᱱᱠᱷᱟᱱ ᱳᱭ ᱞᱟᱛᱟᱨ ᱠᱷᱚᱡ ᱥᱟᱹᱨᱤ ᱚᱱᱟ ᱨᱟᱱᱤᱭᱟᱜ ᱵᱤᱞᱰᱤᱝ ᱠᱟᱱᱟ? ᱦᱮᱸ, ᱚᱠᱚᱭᱴᱟᱜ ᱨᱟᱱᱤ? ᱚᱱᱮ ᱦᱚᱸᱜᱼᱚᱭ ᱱᱚᱣᱟ ᱠᱟᱱ ᱜᱮᱭᱟ ᱚᱱᱟ ᱨᱟᱱᱤᱭᱟᱜ ᱵᱤᱞᱰᱤᱝ ᱞᱟᱛᱟᱨ ᱠᱷᱚᱡ᱾ ᱟᱨ ᱦᱟᱱᱮ ᱛᱩᱨᱟ ᱵᱩᱨᱩ ᱫᱚ ᱡᱚᱠᱷᱚᱡ ᱦᱟᱱᱮ ᱦᱟᱱᱮ ᱦᱟᱱᱛᱮ ᱨᱮ ᱚᱲᱟᱜ ᱯᱮ ᱧᱮᱞ ᱫᱟᱲᱮᱭᱟᱜᱼᱟ, ᱦᱟᱱᱮ ᱯᱩᱨᱟᱹ ᱦᱟᱱᱮ ᱦᱟᱸᱰᱮ ᱟᱹᱰᱤ ᱵᱩᱨᱩ ᱪᱚᱴ ᱨᱮ, ᱦᱟᱱᱮ ᱚᱱᱟ ᱠᱚᱨᱮ ᱦᱟᱱᱮ᱾ ᱚᱱᱛᱮ ᱞᱟᱹᱜᱤᱫ ᱦᱚᱸ ᱨᱳᱰ ᱢᱮᱱᱟᱜ ᱥᱮ ᱪᱮᱫ? ᱨᱳᱰ ᱢᱮᱱᱟᱜᱼᱟ, ᱩᱱᱠᱩ ᱪᱟᱞᱟᱜ, ᱩᱱᱠᱩ᱾ ᱚᱱᱮ ᱥᱤᱲᱤ ᱠᱚ, ᱚᱱᱮ᱾ ᱛᱚ ᱪᱤᱠᱟ ᱞᱮ ᱪᱟᱞᱟᱜᱼᱟ, ᱚᱱᱟ ᱜᱮᱞᱮ ᱦᱩᱫᱤᱥ ᱮᱫᱟ᱾ ᱮᱱᱠᱷᱟᱱ ᱪᱟᱞᱟᱜ ᱦᱩᱭᱩᱜᱼᱟ᱾ ᱦᱚᱸᱜᱼᱚᱭ ᱱᱚᱣᱟ ᱦᱳᱴᱮᱞ ᱨᱮᱜᱮ ᱦᱮᱱᱟᱜ ᱞᱮᱭᱟ ᱟᱞᱮ ᱫᱚ, ᱠᱤᱝᱥᱣᱮ ᱦᱳᱴᱮᱞ, ᱠᱤᱝᱥᱣᱮ ᱵᱮᱝᱠᱚᱠ ᱦᱚᱞ᱾ हमको यही वाला छाता ले जाओ जो पापा खरीद रहे हैं, आप वो वाला ले। हाँ, ठीक है, लो। ये ला छाता ले। ᱦᱳᱭ, ᱟᱨ ᱱᱚᱰᱮ ᱟᱞᱮ ᱫᱚ ᱪᱷᱟᱛᱟ ᱞᱮ ᱦᱟᱛᱟᱣ ᱠᱮᱫᱟ, ᱠᱟᱨᱚᱱ ᱫᱟᱜ ᱠᱟᱱ ᱛᱮ ᱦᱟᱸᱜ᱾ ᱟᱨ ᱵᱟᱹᱵᱩ? 20᱾ ᱚ, ᱦᱚᱸᱜᱼᱚᱭ ᱱᱤᱛᱚᱜ ᱫᱚ MG ᱢᱟᱨᱜᱽ ᱞᱮ ᱦᱮᱡ ᱟᱠᱟᱱᱟ, ᱯᱩᱨᱟᱹ ᱫᱟᱜ ᱦᱮᱡ ᱟᱠᱟᱱᱟ, ᱚᱱᱟᱛᱮ ᱦᱚᱸᱜᱼᱚᱭ ᱪᱷᱟᱛᱟ ᱞᱮ ᱦᱟᱛᱟᱣ ᱠᱮᱫᱟ᱾ छाता ऊपर करके खोलिए, पलट जाएगा। ᱦᱳᱭ, ᱱᱚᱣᱟ ᱫᱚᱠᱟᱱ ᱨᱮᱞᱮ ᱦᱟᱛᱟᱣ ᱠᱮᱫᱟ, ᱱᱚᱜᱼᱚᱭ ᱱᱚᱰᱮ᱾ ᱢᱤᱫᱴᱮᱱ ᱟᱨ ᱢᱤᱫᱴᱮᱱ᱾ पैसा दिया काटने के लिए, इधर भूल गया। ᱟᱨ ᱢᱤᱫᱴᱮᱱ ᱛᱟᱦᱮᱸ ᱞᱮᱱᱠᱷᱟᱱ ᱵᱮᱥ ᱦᱩᱭ ᱠᱚᱜᱼᱟ᱾ ᱫᱟᱜ ᱫᱟᱜ ᱛᱮ ᱱᱚᱜᱼᱚᱭ MG road ᱨᱮᱭᱟᱜ ᱯᱩᱨᱟᱹ ᱡᱚᱢ ᱟᱵᱚ᱾ ᱯᱩᱨᱟᱹ ᱢᱳᱥᱚᱢ ᱠᱷᱟᱨᱟᱯ᱾ ᱟᱞᱮ ᱞᱮ ᱦᱮᱡ ᱟᱠᱟᱱ ᱥᱮ ᱮᱠᱫᱚᱢ ᱫᱟᱜ ᱫᱟᱜ ᱱᱚᱸᱰᱮ᱾ ᱟᱨᱦᱚᱸ ᱚᱠᱟᱨᱮ? ᱟᱭ, ᱯᱩᱨᱟᱹ ᱡᱚᱛᱚ ᱦᱚᱲ ᱪᱷᱟᱛᱟ ᱟᱱᱛᱮ᱾ ᱦᱚᱸᱜᱼᱚᱭ ᱱᱚᱸᱰᱮ ᱟᱭᱢᱟ ᱰᱷᱮᱨ ᱫᱚᱠᱟᱱ ᱠᱚ, ᱱᱚᱜᱼᱚᱭ ᱨᱟᱵᱟᱝ ᱠᱤᱪᱨᱤᱡ ᱨᱮᱭᱟᱜ, ᱟᱨ ᱦᱟᱸᱰᱮ ᱪᱷᱟᱛᱟ ᱞᱮ ᱦᱟᱛᱟᱣ ᱠᱮᱫ, ᱚᱸᱰᱮ ᱦᱚᱸ ᱪᱟᱹᱵᱷᱤ ᱨᱤᱝ ᱠᱚ ᱛᱟᱦᱮᱸ ᱠᱟᱱᱟ, ᱥᱚ ᱯᱤᱥ ᱠᱚ᱾ ᱟᱨ ᱛᱤᱦᱤᱧ ᱫᱚ ᱵᱟᱡᱟᱨᱚᱜ ᱫᱚ ᱵᱟᱝ ᱦᱩᱭᱩᱜᱼᱟ᱾ बारिश में घूमते हुए MG road में, अरे बाबू। ᱟᱨ ᱡᱚᱛᱚ ᱦᱚᱲ ᱪᱷᱟᱛᱟ ᱨᱮ ᱟᱯᱱᱤ᱾ मत घूमो ऐसे। ᱮᱠᱫᱚᱢ ᱵᱩᱡᱷᱟᱹᱜ ᱠᱟᱱᱟ ᱜᱟᱯᱟ ᱦᱚᱸ ᱯᱟᱥᱮᱡ ᱟᱞᱮ ᱫᱚ ᱱᱚᱝᱠᱟ ᱫᱟᱜ ᱫᱟᱜ ᱜᱮ ᱫᱟᱬᱟ ᱵᱟᱲᱟᱭ ᱦᱩᱭᱩᱜᱼᱟ᱾ और मेरा पैंट भीग गया। और मेरा पैंट ठंडा से भीग गया। अच्छा से चलो, हाँ। मेरा पैंट। ᱟᱨ ᱯᱩᱨᱟᱹ ᱦᱮᱡ ᱦᱮᱡ ᱛᱮ ᱠᱤᱪᱨᱤᱡ ᱢᱟ ᱞᱚᱦᱚᱫ ᱪᱟᱵᱟᱣ ᱟᱠᱟᱱ ᱛᱟᱞᱮᱭᱟ᱾ ओ हाँ, ये रहे गांधी जी। ᱱᱚᱣᱟ ᱠᱚᱨᱮ ᱦᱚᱸ ᱟᱭᱢᱟ ᱰᱷᱮᱨ ᱦᱳᱴᱮᱞ ᱢᱮᱱᱟᱜᱼᱟ᱾ ᱱᱚᱸᱰᱮ ᱱᱚᱣᱟ ᱠᱚᱨᱮ ᱜᱮ ᱦᱳᱴᱮᱞ ᱦᱟᱛᱟᱣ ᱞᱮᱠᱷᱟᱡ ᱜᱮ ᱵᱟᱛᱨᱟᱜᱼᱟ᱾ ᱱᱚᱸᱰᱮ ᱜᱮ ᱥᱟᱱᱟᱢ ᱡᱤᱱᱤᱥ ᱧᱟᱢᱚᱜ ᱠᱟᱱᱟ᱾ ᱟᱞᱮ ᱢᱟ ᱟᱹᱰᱤ ᱡᱳᱨ ᱨᱮ ᱟᱞᱮᱭᱟᱜ ᱦᱳᱴᱮᱞ ᱦᱮᱱᱟᱜᱼᱟ᱾ ᱟᱫᱚ ᱦᱤᱡᱩᱜ ᱨᱮᱜᱮ ᱯᱟᱹᱥᱤᱱᱟ ᱩᱛᱨᱟᱹᱣᱮᱱ ᱛᱟᱞᱮᱭᱟ᱾ ᱟᱨ ᱦᱤᱡᱩᱜ ᱨᱮᱢᱟ ᱩᱱᱟᱹᱜ ᱰᱮᱧᱡᱟᱨ, ᱚᱱᱟ ᱦᱤᱡᱩᱜ ᱨᱮᱜᱮ ᱟᱨ ᱪᱟᱞᱟᱜ ᱨᱮᱦᱚᱸ ᱛᱤᱱᱟᱹᱜ ᱢᱩᱥᱠᱤᱞ ᱞᱮ ᱟᱹᱭᱠᱟᱹᱣᱟ᱾ ᱟᱨ ᱫᱟᱜ ᱠᱟᱨᱚᱱ ᱛᱮ ᱥᱟᱱᱟᱢ ᱢᱟᱡᱟ ᱮᱠᱫᱚᱢ ᱠᱤᱨᱠᱤᱨᱟ ᱪᱟᱵᱟᱭᱮᱱ ᱛᱟᱞᱮᱭᱟ᱾ अरे, छाता ऊपर करके आओ। ᱱᱤᱛᱚᱜ ᱫᱚ ᱱᱚᱰᱮ MG ᱢᱟᱨᱜᱽ ᱨᱮᱜᱮ ᱢᱤᱫᱴᱮᱡ ᱨᱮᱥᱴᱩᱨᱮᱱᱴ ᱞᱮ ᱦᱮᱡ ᱟᱠᱟᱱᱟ᱾ ᱟᱨ ᱵᱟᱹᱵᱩ ᱫᱚ ᱪᱤᱞᱤ ᱡᱚᱢ ᱫᱟ ᱱᱚᱰᱮ᱾ कैसे लग रहा है बाबू, टेस्टी है? बेबी कॉर्न चिल्ली नहीं है। ᱚᱦᱚ᱾ ᱟᱨ ᱱᱚᱣᱟ ᱨᱮᱥᱴᱩᱨᱮᱱᱴ ᱚᱥᱟᱢ ᱠᱟᱛᱮ ᱱᱚᱰᱮ ᱢᱤᱫᱴᱮᱡ ᱨᱮᱥᱴᱩᱨᱮᱱᱴ ᱢᱮᱱᱟᱜᱼᱟ᱾ ᱱᱚᱰᱮ ᱜᱮ ᱦᱟᱱᱠᱩ ᱵᱟᱵᱟ ᱛᱟᱠᱚ ᱫᱚ ᱟᱞᱟᱜᱽ ᱴᱮᱵᱚᱞ, ᱟᱞᱮ ᱟᱞᱟᱜᱽ ᱴᱮᱵᱚᱞ᱾ ᱦᱳᱴᱮᱞ ᱫᱚ ᱢᱚᱡᱽ ᱜᱮᱭᱟ, ᱢᱮᱱᱠᱷᱟᱱ ᱢᱮᱦᱝᱜᱟ ᱜᱮᱭᱟ᱾ ᱦᱮᱸ? ᱡᱚᱢ ᱵᱮᱱ ᱟᱵᱮᱱ᱾ ᱟᱨ ᱢᱤᱫ ᱯᱞᱮᱴ? ᱡᱚᱢ ᱵᱮᱱ, ᱡᱚᱢ ᱵᱮᱱ, ᱤᱧ ᱵᱮᱱ᱾ पानी, वो तुम्हारा थर्मस में। ᱵᱟᱹᱵᱩ ᱫᱚ ᱟᱣᱟᱠᱟ ᱪᱟᱵᱟᱣ ᱠᱟᱱᱟ, ᱡᱚᱢ᱾ ये फ्लावर नहीं है, ये शलगम। ᱱᱚᱣᱟ ᱨᱮᱭᱟᱜ ᱡᱤᱱᱤᱥ ᱠᱟᱱᱟ, ᱡᱚᱢ ᱢᱮ᱾ ᱢᱟᱱᱮ ᱵᱟᱱᱟᱨ ᱢᱤᱞᱟᱹᱣ ᱛᱮ ᱡᱚᱢ ᱢᱮ, ᱛᱚᱵᱮ ᱟᱪᱪᱷᱟ ᱞᱟᱜᱮᱜᱟ᱾ ᱦᱮᱸ, ᱚᱱᱟ ᱦᱚᱸ ᱵᱷᱩᱠ᱾ ᱵᱟᱵᱟ, ᱪᱮᱫ ᱪᱤᱠᱮᱱ ᱞᱚᱞᱤᱯᱚᱯ ᱥᱮ ᱪᱮᱫ ᱠᱟᱱᱟ? ᱚᱱᱟ ᱪᱤᱠᱮᱱ ᱛᱷᱩᱠᱯᱟᱧ ᱢᱟᱸᱜᱟᱣ ᱠᱟᱫᱟ᱾ ᱩᱱᱟᱹᱜ ᱰᱷᱮᱨ ᱨᱮ ᱛᱷᱚᱲᱟ ᱡᱚᱢ ᱵᱮᱱ ᱦᱟᱸᱜ ᱵᱮᱱ, ᱦᱳᱭ᱾ ᱟᱢ ᱫᱚ ᱵᱟᱝ? गोपाल, मैं यहाँ। आज तो चिकन नहीं खाएंगे। उन लोग को टेस्ट कराएंगे। ᱥᱤᱵᱤᱞ ᱢᱟ ᱟᱹᱰᱤ ᱥᱤᱵᱤᱞ ᱧᱮᱞᱚᱜ ᱠᱟᱱ᱾ ᱵᱟᱦ, ᱵᱟᱹᱵᱩ ᱫᱚ ᱡᱚᱢ ᱵᱤᱱᱟ ᱮᱱᱮᱡᱚᱜ ᱠᱟᱱᱟ ᱵᱤᱱᱟ᱾ ᱟᱹᱰᱤ ᱠᱩᱥᱤ ᱩᱱᱤ ᱫᱚ ᱵᱮᱵᱤ ᱠᱚᱨᱱ ᱪᱤᱞᱤ ᱟᱨ ᱪᱤᱞᱤ ᱪᱤᱠᱮᱱ ᱡᱚᱢ ᱠᱟᱛᱮ᱾ ᱟᱨ ᱱᱚᱣᱟ ᱨᱮᱥᱴᱩᱨᱮᱱᱴ ᱠᱷᱚᱡ MG road ᱨᱮᱭᱟᱜ ᱱᱚᱜᱼᱚᱭ ᱱᱟᱭᱤᱴ ᱵᱷᱤᱭᱩ᱾ ᱫᱟᱜ ᱤᱭᱟᱹᱛᱮ ᱯᱩᱨᱟᱹ ᱤᱭᱟᱹ ᱜᱮ ᱧᱮᱞᱚᱜ ᱠᱟᱱᱟ, ᱵᱟᱠᱷᱟᱡ ᱫᱚ ᱫᱟᱜ ᱵᱟᱝ ᱛᱟᱦᱮᱱ ᱠᱷᱟᱡ ᱫᱚ ᱟᱹᱰᱤ ᱢᱚᱡᱽ ᱠᱞᱤᱭᱟᱨ ᱧᱮᱞ ᱠᱚᱜᱼᱟ᱾ ᱱᱤᱛᱚᱜ ᱫᱚ MG road ᱠᱷᱚᱡ ᱨᱩᱣᱟᱹᱲᱚᱜ ᱦᱩᱭᱩᱜ ᱠᱟᱱᱟ᱾ ᱮᱠᱫᱚᱢ ᱟᱹᱰᱤ ᱪᱟᱲᱦᱟᱭ, ᱟᱞᱮᱭᱟᱜ ᱦᱳᱴᱮᱞ ᱟᱹᱰᱤ ᱪᱚᱴ ᱨᱮ ᱦᱮᱱᱟᱜᱼᱟ᱾ ᱯᱷᱮᱰᱚᱜ ᱥᱚᱢᱚᱭ ᱢᱟ ᱟᱹᱰᱤ ᱢᱚᱡᱽ, ᱪᱤᱠᱟᱹᱛᱮ ᱨᱟᱠᱟᱵᱚᱜ ᱥᱚᱢᱚᱭ ᱮᱠᱫᱚᱢ ᱛᱷᱟᱠᱟᱣ ᱪᱟᱵᱟᱜ ᱠᱟᱱᱟᱞᱮ᱾ ᱳᱦᱳ, ᱛᱤᱭᱟᱹᱜ ᱱᱟᱦᱟᱜ ᱥᱩᱨ ᱜᱮᱭᱟ᱾